ᱤᱫᱤ ᱞᱮᱠᱷᱟᱱ ᱤᱧ ᱦᱮᱸ ᱭᱟ, ᱤᱧᱮᱢ ᱤᱫᱤ ᱞᱮᱠᱷᱟᱱ ᱟᱢᱟᱜ ᱚᱲᱟᱜ ᱪᱟᱞᱟᱜ, ᱟᱫᱚ ᱟᱢᱟᱜ ᱚᱲᱟᱜ ᱪᱟᱞᱟᱣ ᱠᱟᱛᱮ ᱛᱟᱦᱮᱱᱟᱢ ᱚᱠᱟᱨᱮ? ᱛᱟᱦᱮᱱᱟ ᱚᱠᱟᱨᱮ? ᱚᱠᱟᱨᱮ ᱛᱟᱦᱮᱱᱟ ᱚᱲᱟᱜ ᱫᱚ? ᱢᱟᱥᱮ, ᱧᱮᱞ ᱢᱮ ᱵᱟᱵᱟ, ᱚᱠᱟ ᱞᱮᱠᱟᱱ ᱵᱟᱵᱟ ᱠᱟᱱᱟᱭ᱾ ᱚᱠᱟ ᱞᱮᱠᱟᱱ ᱵᱟᱵᱟ ᱟᱭᱳ ᱦᱚᱲ ᱠᱟᱱᱟᱢ ᱟᱢ? ᱟᱢ ᱚᱠᱟ ᱞᱮᱠᱟᱱ ᱵᱟᱵᱟ ᱦᱚᱲ ᱠᱟᱱᱟᱢ? ᱵᱤᱱᱟᱹ ᱯᱩᱡᱟᱹ ᱥᱟᱞᱟᱜ, ᱵᱤᱱᱟᱹ ᱯᱩᱡᱟᱹ ᱫᱟᱠᱟ ᱩᱛᱩ ᱡᱚᱢ ᱵᱟᱲᱟ ᱠᱟᱛᱮ ᱵᱩᱴ ᱮ ᱞᱚᱦᱚᱫᱟ, ᱛᱚᱵᱮ ᱵᱟᱝ ᱞᱟᱡ ᱩᱰᱩᱠ ᱠᱟᱱ ᱛᱟᱭᱟ᱾ ᱡᱚᱱᱚᱢᱚᱜ ᱟᱢ ᱱᱟᱦᱟᱜ᱾ ᱟᱫᱚ ᱟᱢ ᱡᱚᱱᱚᱢ ᱥᱟᱱᱟᱭᱮᱫ ᱢᱮᱭᱟ ᱥᱮ ᱪᱮᱫ? ᱜᱚᱜᱚ ᱦᱚᱲ ᱟᱭᱳ ᱦᱚᱲ ᱠᱚ ᱢᱟᱱᱟ ᱠᱚ, ᱟᱯᱮ ᱫᱚ ᱪᱮᱫ ᱞᱮ ᱯᱩᱪᱷᱟᱹᱣ ᱯᱮᱭᱟ? ᱦᱮᱸ, ᱟᱢ ᱫᱚ ᱪᱮᱫ ᱠᱚ ᱞᱟᱹᱭ ᱢᱮᱥᱮ? ᱟᱢᱟᱜ ᱪᱮᱫ ᱠᱚ ᱞᱟᱹᱭ ᱢᱮ? ᱢᱤᱫ ᱫᱤᱱ ᱢᱟ ᱢᱮᱛᱟᱹᱧ ᱠᱟᱱ, ᱱᱚᱜᱼᱚᱭ ᱦᱚᱲ ᱫᱚ ᱟᱯᱷᱚᱨ ᱜᱟᱹᱰᱤ ᱠᱚ ᱥᱤ ᱞᱟᱹᱦᱩᱫ ᱫᱟ, ᱟᱢ ᱰᱤᱝᱜᱟᱹ ᱫᱚ ᱪᱮᱫ ᱮᱢ ᱪᱤᱠᱟᱹᱭᱟ? ᱵᱷᱟᱲᱟ ᱨᱮ ᱯᱟᱞ ᱵᱟᱹᱭᱥᱟᱹᱣ ᱢᱮ, ᱡᱤᱠᱤ ᱟᱹᱪᱩᱨᱚᱜ ᱢᱮ᱾ ᱨᱚᱲ ᱨᱮ ᱥᱚᱨᱚᱢ ᱛᱟᱦᱮᱱ ᱛᱟᱭᱟ᱾ ᱟᱫᱚ ᱵᱟᱠᱚ ᱪᱮᱫ ᱢᱮᱛᱟᱢᱟ? ᱟᱫᱚ ᱞᱟᱲ ᱵᱷᱚᱸᱜᱚᱲ ᱞᱮᱠᱟ ᱜᱚᱴᱟ ᱦᱚᱲ ᱫᱚ ᱵᱟᱹᱫᱽ ᱨᱮᱠᱚ ᱠᱷᱟᱴᱟᱜᱼᱟ ᱟᱨ ᱟᱢ ᱫᱚ ᱜᱷᱩᱴᱩ ᱨᱮᱢ ᱠᱷᱟᱴᱟᱜᱼᱟ᱾ ᱤᱧ ᱫᱚᱧ ᱰᱟᱺᱜᱩᱣᱟᱹ ᱠᱟᱱᱟ, ᱟᱢ ᱫᱚ ᱚᱱᱠᱟ ᱰᱟᱺᱜᱩᱣᱟᱹ ᱛᱮᱢ ᱛᱟᱦᱮᱱᱟ᱾ ᱟᱫᱚ ᱵᱟᱠᱷᱟᱡ ᱫᱚ ᱪᱮᱫ? ᱟᱫᱚ ᱵᱟᱠᱷᱟᱡ ᱫᱚ ᱪᱮᱫ? ᱟᱢ ᱫᱚ ᱥᱟᱞᱟᱭ ᱞᱟᱹᱜᱤᱫ ᱪᱮᱫ? ᱮᱭᱟ, ᱮᱭᱟ, ᱧᱮᱞ ᱠᱟᱜ ᱠᱚᱣᱟ ᱵᱚᱱ ᱠᱩᱲᱤ ᱠᱚ᱾ ᱱᱮᱥᱴᱟᱨ ᱡᱟᱢᱟᱱᱟ ᱡᱩᱜᱽ ᱦᱮᱡ ᱠᱟᱱᱟ᱾ ᱱᱮᱜᱼᱮ ᱤᱱᱟᱹᱜ ᱜᱟᱱ ᱧᱟᱢ ᱛᱮᱭᱟ ᱥᱮ ᱠᱩᱨᱛᱟᱹᱭ ᱨᱚᱜ ᱦᱚᱪᱚᱭ, ᱱᱮᱜᱼᱮ ᱤᱱᱟᱹᱜ ᱜᱟᱱ᱾ ᱟᱨ ᱦᱮᱨᱟ ᱡᱮᱱᱚ ᱦᱚᱸ ᱚᱱᱠᱟ ᱱᱚᱛᱮ, ᱦᱟᱸᱰᱮ ᱵᱷᱩᱜᱟᱹᱜ, ᱦᱟᱸᱰᱮ ᱵᱷᱩᱜᱟᱹᱜ, ᱫᱷᱚᱲᱟ ᱵᱷᱩᱜᱟᱹᱜ ᱵᱟᱝ ᱠᱟᱱ ᱪᱮᱫ ᱵᱟᱯᱮ ᱦᱚᱨᱚᱜ ᱠᱮᱫ? ᱟᱫᱚ ᱪᱮᱫ ᱟᱢ ᱫᱚ ᱦᱚᱨᱚᱜ ᱥᱟᱱᱟ ᱠᱟᱱᱟ ᱥᱮ ᱪᱮᱫ? ᱟᱞᱚᱢ ᱡᱤᱣᱮᱫᱟ᱾ ᱟᱞᱚᱢ ᱵᱮᱸᱜᱮᱫᱟ, ᱢᱮᱫ ᱞᱟᱝ ᱵᱷᱩᱜᱟᱹᱜ ᱛᱟᱢᱟ᱾ ᱤᱧᱟᱹᱜ ᱜᱷᱟᱨᱚᱸᱡᱽ ᱨᱮ ᱟᱢᱮᱢ ᱪᱟᱞᱟᱣᱱᱟ ᱡᱩᱫᱤ, ᱤᱧᱟᱹᱜ ᱠᱟᱛᱷᱟ ᱨᱮ ᱵᱟᱢ ᱛᱟᱦᱮᱱ ᱠᱷᱟᱡ, ᱞᱟᱹᱭᱟᱢ ᱠᱟᱱᱟ, ᱡᱟᱹᱯᱤᱫ ᱡᱤᱣᱤ ᱨᱮ ᱰᱤᱵᱟᱹ ᱥᱩᱱᱩᱢ ᱫᱩᱞ ᱠᱟᱛᱮ ᱞᱟᱝ ᱡᱮᱨᱮᱫ ᱜᱚᱡ ᱢᱮᱭᱟ, ᱞᱟᱹᱭᱟᱢ ᱠᱟᱱᱟ᱾ ᱟᱸᱡᱚᱢ ᱢᱮ ᱤᱧᱟᱹᱜ ᱠᱟᱛᱷᱟ, ᱵᱮᱥ ᱛᱮ ᱟᱸᱡᱚᱢ ᱢᱮ᱾ ᱠᱟᱹᱴᱩᱵ ᱟᱞᱚᱢ ᱩᱫᱩᱜ ᱤᱧᱟ, ᱟᱭᱳ ᱦᱚᱲ ᱠᱟᱱᱟᱢ᱾ ᱟᱢ ᱫᱚ ᱦᱮᱨᱮᱞ ᱠᱟᱞᱚᱢ ᱡᱟᱦᱟᱸ ᱠᱚ ᱪᱮᱫ ᱮᱢ ᱵᱟᱲᱟᱭᱟ? ᱚᱠᱚᱭ ᱵᱟᱲᱟᱭ ᱢᱮ? ᱤᱧᱟᱹᱜ ᱫᱚ ᱠᱟᱹᱴᱩᱵ ᱵᱟᱝ ᱠᱟᱱᱟ, ᱪᱮᱫ ᱠᱟᱱᱟ? ᱱᱚᱜᱼᱚᱭ ᱤᱧ ᱫᱚᱠᱟᱱ ᱱᱚᱜᱼᱚᱭ᱾ ᱵᱟᱲᱟᱭ ᱜᱮᱭᱟᱢ ᱛᱚ, ᱢᱚᱢᱚᱛᱟᱣᱟᱜ ᱨᱟᱡᱽᱡᱚ ᱪᱟᱞᱟᱜ ᱠᱟᱱᱟ᱾ ᱢᱳᱫᱤᱭᱟᱜ ᱫᱚ ᱵᱟᱝᱟ, ᱜᱩᱨᱤᱡ ᱢᱟᱸᱫᱮ ᱨᱮ ᱥᱚᱜᱮ ᱠᱚᱜ ᱠᱟᱱᱟ ᱟᱨ ᱞᱟᱹᱴᱩ ᱞᱟᱹᱴᱩ ᱠᱟᱛᱷᱟᱢ ᱨᱚᱲᱮᱜᱼᱟ᱾ ᱤᱧ ᱫᱚ ᱟᱞᱚᱢ ᱫᱷᱟᱢᱠᱟᱣ ᱢᱮᱭᱟ᱾ ᱪᱮᱫ ᱧᱟᱢ ᱠᱟᱱᱟ ᱟᱯᱮ ᱚᱲᱟᱜ ᱠᱷᱚᱱ ᱡᱟᱭᱜᱟ ᱡᱚᱢᱤ ᱥᱟᱢᱴᱟᱣ ᱠᱟᱛᱮ ᱟᱹᱜᱩ ᱠᱟᱫᱤᱧᱟ, ᱤᱧ ᱟᱢᱟᱜ ᱠᱟᱛᱷᱟ ᱨᱮ ᱛᱟᱦᱮᱱᱟ᱾ ᱚᱱᱠᱟ ᱪᱟᱞᱟᱜ ᱠᱟᱱᱟ ᱠᱷᱟᱡ ᱫᱚ, ᱟᱢ ᱫᱚ ᱮᱨᱟ ᱴᱷᱮᱱ ᱠᱩᱪᱩ ᱠᱩᱪᱩ ᱠᱟᱛᱮ ᱫᱚ ᱵᱟᱝ ᱦᱩᱭ ᱠᱚᱜᱼᱟ᱾ ᱟᱯᱮ ᱚᱲᱟᱜ ᱯᱮ ᱤᱫᱤ ᱞᱮᱠᱷᱟᱱ ᱚᱲᱟᱜ ᱵᱟᱝ ᱪᱟᱞᱟᱜ ᱠᱟᱱ ᱛᱟᱢᱟ᱾ ᱤᱧᱟᱹᱜ ᱚᱲᱟᱜ ᱫᱚ ᱵᱚᱞᱚ ᱫᱚ ᱵᱟᱝ ᱪᱟᱞᱟᱜ सुअर का माथा। ᱟᱭ, ᱥᱩᱠᱨᱤ ᱠᱟ ᱢᱟᱛᱷᱟ? ᱠᱚᱢ ᱧᱚᱜ ᱧᱮᱞᱚᱜ ᱠᱟᱱᱟ, ᱛᱚᱵᱮ ᱢᱟᱱᱰᱣᱟ ᱵᱮᱜᱚᱨ ᱵᱚᱦᱚᱜ ᱜᱮ᱾ ᱱᱩᱭ ᱵᱩᱨᱩᱞ ᱠᱚ ᱧᱟᱢ ᱠᱟᱜ ᱜᱤᱫᱽᱨᱟᱹ ᱠᱚ ᱫᱟᱹᱲ ᱛᱷᱟᱠᱟᱣ᱾ ᱧᱮᱞᱚᱜ ᱠᱟᱱᱟ᱾ ᱤᱧ ᱫᱚ ᱵᱷᱤᱲ ᱜᱤᱭᱟᱹᱧ ᱡᱤ᱾ ᱛᱤᱱᱟᱹᱜ ᱫᱤᱱ ᱨᱮᱴᱷᱮ ᱵᱟᱡ ᱠᱟᱱᱟ ᱤᱧ᱾ ᱱᱤᱭᱟᱹ ᱫᱷᱟᱠᱟ᱾ ᱟᱞᱚᱢ ᱥᱟᱵ ᱠᱚ ᱞᱟᱹᱭᱟ᱾ ᱦᱮᱸ, ᱦᱮᱸ, ᱥᱟᱵ ᱠᱚ ᱫᱟᱭ ᱥᱟᱵ ᱞᱟᱜᱟᱭ ᱛᱤᱧ ᱥᱮ᱾ ᱟᱭᱳ ᱦᱚᱲ ᱡᱟᱦᱟᱸ ᱛᱤᱱᱟᱹᱜ ᱞᱟᱹᱲᱦᱟᱹᱭ ᱡᱷᱟᱜᱽᱲᱟᱜᱼᱟ, ᱮᱱᱠᱷᱟᱱ ᱞᱟᱹᱭᱟᱢ ᱠᱟᱱᱟ, ᱛᱤᱱᱟᱹᱜ ᱜᱟᱱ ᱦᱮᱨᱮᱞ ᱞᱮ ᱫᱟᱲᱮᱭᱟᱜᱼᱟ᱾ ᱢᱟᱥᱮ ᱪᱮᱫ ᱮᱢ ᱞᱟᱹᱭ ᱠᱮᱫᱟ? ᱪᱮᱫ ᱮᱢ ᱞᱟᱹᱭ ᱠᱮᱫᱟ? ᱵᱟᱯᱞᱟ ᱜᱮ ᱠᱟᱹᱢᱤ ᱛᱮ᱾ ᱟᱢ ᱡᱟᱦᱟᱸ ᱛᱤᱱᱟᱹᱜ ᱵᱟᱢ ᱨᱚᱲᱤᱧᱟ, ᱫᱟᱜ ᱥᱮ ᱴᱟᱺᱰᱤ ᱛᱮ ᱚᱠᱟᱛᱮᱢ ᱪᱟᱞᱟᱜᱼᱟ, ᱮᱱ ᱨᱮᱦᱚᱸ ᱠᱚ ᱯᱟᱸᱡᱟ ᱵᱟᱲᱟᱭᱤᱧᱟ᱾ ᱦᱮᱸ ᱭᱟ, ᱟᱫᱚ ᱪᱮᱫ ᱠᱷᱟᱹᱛᱤᱨ ᱮᱢ ᱵᱟᱭ ᱵᱩᱡᱷᱟᱹᱣ ᱠᱟᱛᱮᱢ ᱦᱮᱡ ᱟᱠᱟᱱᱟ ᱱᱤᱛᱚᱜ ᱫᱚ? ᱫᱚᱨᱠᱟᱨ ᱵᱟᱹᱱᱩᱜᱼᱟ᱾ ᱫᱚᱨᱠᱟᱨ ᱵᱟᱹᱱᱩᱜᱼᱟ ᱠᱷᱟᱡ ᱫᱚ ᱪᱮᱫ ᱠᱷᱟᱹᱛᱤᱨ ᱮᱢ ᱤᱫᱤ ᱠᱤᱫᱤᱧᱟ ᱚᱲᱟᱜ ᱵᱟᱢ ᱪᱟᱞᱟᱜ ᱠᱟᱱᱟ? ᱟᱞᱚᱢ ᱛᱩᱧ ᱜᱤᱰᱤ ᱠᱚᱣᱟ ᱢᱤᱫ ᱧᱤᱫᱟᱹ ᱵᱷᱤᱛᱨᱤ ᱨᱮ ᱥᱟᱞᱟ᱾ ᱟᱢ ᱫᱚ ᱨᱚᱲ ᱥᱚᱸᱜᱮ ᱜᱮ ᱛᱚᱵᱮ ᱟᱢ ᱫᱚ ᱚᱲᱟᱜ ᱪᱟᱞᱟᱜ ᱢᱮ ᱨᱚᱲ ᱥᱚᱸᱜᱮ᱾ ᱛᱤᱨᱩᱵ ᱠᱟᱱᱟᱢ ᱥᱮ ᱵᱟᱢ ᱛᱤᱨᱩᱵ ᱠᱟᱱᱟ? ᱢᱤᱫ ᱚᱲᱟᱜ ᱜᱟᱱ ᱨᱚ ᱟᱹᱜᱩ ᱠᱚ ᱢᱮ ᱥᱮ᱾ ᱢᱤᱫ ᱦᱚᱲ ᱠᱷᱟᱹᱛᱤᱨ ᱫᱚ ᱪᱮᱫᱟᱜ? ᱢᱤᱫ ᱚᱲᱟᱜ ᱜᱟᱱ ᱨᱚ ᱟᱹᱜᱩ ᱠᱚ ᱢᱮ, ᱟᱨ ᱩᱱᱠᱩ ᱚᱲᱟᱜ ᱪᱟᱞᱟᱣ ᱦᱚᱪᱚ ᱢᱮ᱾ ᱵᱩᱡᱷᱟᱹᱣ ᱠᱮᱜᱼᱟᱢ? ᱢᱤᱫ ᱫᱤᱱ ᱢᱮᱛᱟᱭ ᱠᱟᱱᱟ, "ᱦᱮᱸᱫᱟ ᱜᱮ, ᱫᱟᱜ ᱟᱹᱜᱩ ᱢᱮ, ᱟᱹᱰᱤ ᱪᱷᱟᱴ ᱪᱷᱟᱴ ᱮ ᱛᱟᱢ ᱠᱟᱱᱟ᱾" ᱪᱮᱫ ᱮ ᱵᱩᱡᱷᱟᱹᱣ ᱠᱮᱫᱟ? ᱫᱩᱣᱟᱹᱨ ᱮ ᱪᱟᱞᱟᱣ ᱠᱟᱛᱮ ᱟᱹᱡᱟᱹᱲᱤ ᱠᱟᱱᱟ ᱠᱟᱢ ᱵᱤᱛᱩᱡ ᱵᱟᱲᱟᱭᱟ᱾ ᱫᱟᱞ, ᱞᱟᱡ ᱛᱮᱞᱟᱝ ᱫᱟᱞ ᱛᱟᱢᱟᱧ ᱞᱟᱹᱭᱟᱢ ᱠᱟᱱᱟ᱾ ᱞᱟᱡ ᱮᱢ ᱫᱟᱞ ᱠᱮᱫᱟ ᱟᱨ ᱟᱢᱟᱜ ᱞᱟᱡ ᱮᱢ ᱫᱟᱞ ᱞᱮᱠᱷᱟᱱ? ᱟᱪᱪᱷᱟ, ᱱᱚᱝᱠᱟ ᱛᱮᱢᱟ ᱵᱟᱭ ᱢᱚᱴᱟᱜᱼᱟ, ᱞᱟᱹᱲᱦᱟᱹᱭ ᱡᱷᱟᱜᱽᱲᱟ ᱫᱚ ᱛᱟᱦᱮᱱ ᱜᱮᱭᱟ᱾ ᱫᱩᱞᱟᱹᱲ ᱛᱮ ᱢᱮᱛᱟᱭ ᱦᱩᱭᱩᱜᱼᱟ᱾ ᱰᱤᱜᱽᱨᱟᱹ ᱢᱤᱫ ᱜᱷᱟᱹᱲᱤᱡ ᱯᱟ, ᱯᱚ, ᱯᱟ᱾ ᱢᱤᱫ ᱫᱤᱱ ᱟᱺᱜᱤᱨ ᱤᱫᱤ ᱞᱮᱫᱮᱭᱟ ᱟᱞᱮ ᱚᱲᱟᱜ ᱛᱮ᱾ ᱟᱫᱚ ᱞᱟᱦᱟ ᱨᱮᱫᱚ ᱠᱩᱥᱞᱟ ᱠᱩᱥᱞᱟᱹ ᱠᱟᱛᱮ ᱤᱫᱤ ᱞᱮᱫᱮᱭᱟ, ᱱᱚᱝᱠᱟᱱ ᱚᱲᱟᱜ ᱠᱟᱱ ᱛᱤᱧᱟᱹ, ᱱᱚᱝᱠᱟᱱ ᱚᱲᱟᱜ ᱠᱟᱱ ᱛᱤᱧᱟᱹ᱾ ᱟᱫᱚᱧ ᱢᱮᱛᱟᱭ ᱠᱟᱱᱟ, ᱯᱟᱠᱟ ᱚᱲᱟᱜ ᱠᱟᱱ ᱛᱟᱞᱮᱭᱟ ᱜᱮ, ᱵᱮᱲᱦᱟᱭ ᱛᱮᱞᱮ ᱜᱷᱮᱨᱟᱝ ᱟᱠᱟᱫᱟ, ᱟᱨ ᱜᱷᱮᱨᱟᱝ ᱪᱮᱛᱟᱱ ᱨᱮ ᱥᱤᱥᱟ ᱞᱮ ᱜᱩᱛᱩ ᱟᱠᱟᱫᱟ, ᱡᱟᱦᱟᱸᱭ ᱠᱩᱢᱵᱽᱲᱩ ᱡᱩᱫᱤ ᱵᱚᱞᱚᱜᱼᱟ, ᱟᱞᱮ ᱞᱟᱡ ᱛᱮ ᱦᱚᱴᱚᱨᱚᱜᱼᱟ᱾ ᱞᱟᱡ ᱦᱚᱴᱚᱨ ᱠᱟᱛᱮ ᱧᱩᱨᱦᱟᱹᱜ ᱨᱮᱭᱟᱜ ᱚᱱᱟ ᱦᱚᱸ ᱵᱟᱭ ᱧᱟᱢᱟ᱾ ᱟᱫᱚᱭ ᱢᱮᱛᱟᱭ ᱠᱟᱱᱟ, ᱚᱱᱠᱟᱱ ᱚᱲᱟᱜ ᱨᱮᱱ ᱠᱟᱹᱱᱟᱹᱧ, ᱢᱤᱫ ᱠᱚᱱᱟ ᱨᱮ ᱞᱟᱹᱭᱟᱢ ᱠᱟᱱᱟ, ᱪᱟᱯᱚ ᱛᱚᱨᱟ ᱫᱟᱜ ᱚᱰᱚᱠᱚᱜᱼᱟ᱾ ᱟᱫᱚᱧ ᱢᱮᱛᱟᱭ ᱠᱟᱱᱟ, ᱪᱟᱯᱟ ᱠᱚᱞ᱾ ᱟᱨᱦᱚᱸ ᱡᱩᱫᱤ ᱞᱟᱡ ᱠᱚ ᱵᱟᱹᱲᱤᱡᱚᱜ ᱛᱟᱢᱟ, ᱦᱟᱱᱮ ᱦᱟᱸᱰᱮ ᱢᱮᱱᱟᱜᱼᱟ ᱯᱷᱮᱨ ᱯᱷᱮᱴᱮ᱾ ᱯᱷᱮᱨ ᱯᱷᱮᱴᱮ ᱢᱚᱛᱞᱚᱵ ᱦᱩᱭᱩᱜ ᱠᱟᱱᱟ ᱯᱟᱹᱭᱠᱷᱟᱱᱟ ᱚᱲᱟᱜ, ᱢᱳᱫᱤ ᱥᱚᱨᱠᱟᱨᱟᱜ᱾ ᱚᱠᱟ ᱫᱚ ᱞᱟᱡ ᱵᱟᱹᱲᱤᱡ ᱠᱚᱜ ᱛᱟᱢᱟ, ᱚᱠᱟ ᱫᱚ ᱪᱟᱞᱟᱣ ᱜᱚᱫᱚᱜ ᱯᱷᱮᱴᱮ, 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 ᱟᱨᱚ ᱢᱩᱪᱟᱹᱫ ᱫᱚ ᱯᱷᱚᱥ᱾